ᱤᱥᱚᱨ ᱟᱨ ᱥᱟᱱᱟᱢ ᱠᱚᱨᱮᱱ ᱵᱟᱵᱟ ᱜᱮ᱾ ᱚᱱᱮ ᱩᱱᱤ ᱥᱟᱱᱟᱢ ᱠᱚ ᱪᱮᱛᱟᱱ ᱨᱮ, ᱥᱟᱱᱟᱢ ᱠᱚ ᱛᱟᱞᱟᱨᱮ ᱟᱨ ᱥᱟᱱᱟᱢ ᱠᱚᱨᱮ ᱢᱮᱱᱟᱭ᱾ ᱟᱢᱮᱱ᱾ ᱥᱟᱱᱟᱢ ᱠᱚ ᱪᱮᱛᱟᱱ ᱨᱮ ᱟᱨ ᱥᱟᱱᱟᱢ ᱠᱚ ᱛᱟᱞᱟᱨᱮ ᱟᱨ ᱚᱸᱰᱮ ᱩᱱᱤ ᱥᱟᱱᱟᱢ ᱠᱚ ᱪᱮᱛᱟᱱ ᱨᱮ ᱢᱮᱱᱟᱭ᱾ ᱩᱱᱤ ᱫᱚ ᱡᱚᱛᱚ ᱦᱚᱲ ᱛᱩᱞᱩᱡ ᱢᱮᱱᱟᱭᱟ ᱟᱨ ᱡᱚᱛᱚ ᱦᱚᱲ ᱥᱚᱸᱜᱮ ᱢᱮᱱᱟᱭᱟ ᱟᱨ ᱡᱚᱛᱚ ᱦᱚᱲ ᱥᱟᱶᱨᱮ ᱛᱟᱦᱮᱱᱟ᱾ ᱩᱱᱤ ᱚᱠᱚᱭ ᱛᱮᱦᱮᱧ ᱟᱵᱚᱭᱮ ᱵᱩᱜᱤᱭᱮᱫ ᱵᱚᱱ᱾ ᱥᱟᱱᱟᱢ ᱠᱚ ᱛᱩᱞᱩᱡ ᱟᱨ ᱥᱟᱱᱟᱢ ᱠᱚ ᱪᱮᱛᱟᱱ ᱨᱮ ᱟᱨ ᱥᱟᱱᱟᱢ ᱠᱚ ᱥᱟᱶᱨᱮ ᱢᱮᱱᱟᱭᱟ ᱟᱨ ᱥᱟᱱᱟᱢ ᱦᱚᱲ ᱠᱚᱭ ᱵᱩᱜᱤᱭᱮᱫ ᱵᱚᱱᱟ ᱛᱮᱦᱮᱧ ᱩᱱᱤ ᱜᱮ᱾ ᱛᱮᱦᱮᱧ ᱩᱱᱤ ᱜᱮ ᱟᱢᱟᱜ ᱨᱳᱜᱽ ᱠᱟᱨᱚᱱᱮ ᱪᱟᱵᱟ ᱠᱟᱛᱟᱢ ᱠᱟᱱᱟ᱾ ᱩᱱᱤ ᱯᱨᱚᱵᱷᱩ ᱡᱤᱥᱩ ᱢᱟᱹᱥᱤ ᱟᱢᱟᱜ ᱰᱟᱸᱰᱟ ᱦᱟᱹᱥᱩᱭ ᱪᱟᱵᱟᱭᱮᱫᱟ᱾ ᱩᱱᱤ ᱯᱨᱚᱵᱷᱩ ᱡᱤᱥᱩ ᱢᱟᱹᱥᱤ ᱟᱢᱟᱜ ᱠᱚᱲᱟᱢ ᱦᱟᱹᱥᱩᱭ ᱪᱟᱵᱟᱭᱮᱫᱟ᱾ ᱩᱱᱤ ᱯᱨᱚᱵᱷᱩ ᱡᱤᱥᱩ ᱢᱟᱹᱥᱤ ᱟᱢᱟᱜ ᱵᱚᱦᱚᱜ ᱦᱟᱹᱥᱩᱭ ᱪᱟᱵᱟᱭᱮᱫᱟ᱾ ᱟᱢᱟᱜ ᱦᱚᱲᱢᱚ ᱨᱮ ᱡᱟᱦᱟᱸ ᱴᱷᱮᱡ ᱜᱮ ᱦᱟᱹᱥᱩᱭᱮᱫ ᱢᱮ ᱠᱟᱱ ᱟᱨ ᱩᱱᱤ ᱴᱷᱮᱱ ᱛᱮᱦᱮᱧ ᱮᱢ ᱠᱚᱭᱮᱫ ᱠᱟᱱ ᱟᱨ ᱱᱚᱣᱟ ᱠᱚᱭ ᱡᱚᱝ ᱦᱚᱛᱮ ᱛᱮ ᱡᱤᱥᱩ ᱫᱚ ᱟᱢᱮ ᱵᱩᱜᱤ ᱠᱟᱢ ᱠᱟᱱᱟ᱾ ᱦᱟᱞᱮᱞᱩᱭᱟ᱾ ᱡᱤᱥᱩ ᱫᱚ ᱟᱢᱮ ᱢᱚᱡᱽ ᱠᱟᱢ ᱠᱟᱱᱟ᱾ ᱚᱱᱮ ᱢᱮᱱᱫᱟ ᱥᱟᱱᱟᱢ ᱠᱚ ᱪᱮᱛᱟᱱ ᱨᱮ ᱟᱨ ᱥᱟᱱᱟᱢ ᱠᱚ ᱞᱟᱹᱜᱤᱫ ᱟᱨ ᱥᱟᱱᱟᱢ ᱠᱚᱨᱮᱱ ᱠᱟᱱᱟᱭ ᱩᱱᱤ ᱫᱚ᱾ ᱦᱟᱞᱮᱞᱩᱭᱟ᱾ ᱟᱢ ᱢᱚᱛᱚ ᱨᱮᱱ ᱫᱚᱭ ᱵᱟᱝ ᱠᱟᱱᱟ, ᱡᱚᱛᱚ ᱦᱚᱲ ᱨᱮᱱ ᱠᱟᱱᱟᱭ ᱟᱨ ᱡᱚᱛᱚ ᱦᱚᱲ ᱠᱚᱭ ᱫᱩᱞᱟᱹᱲᱮᱫ ᱵᱚᱱ ᱠᱟᱱᱟ ᱟᱨ ᱡᱚᱛᱚ ᱦᱚᱲ ᱠᱚᱭ ᱜᱚᱲᱚ ᱵᱚᱱ ᱠᱟᱱᱟ ᱟᱨ ᱡᱚᱛᱚ ᱦᱚᱲ ᱠᱚᱭ ᱵᱩᱜᱤᱭᱮᱫ ᱵᱚᱱ ᱠᱟᱱᱟ ᱩᱱᱤ ᱯᱨᱚᱵᱷᱩ ᱡᱤᱥᱩ ᱢᱟᱹᱥᱤ᱾ ᱚᱱᱟᱛᱮ ᱛᱮᱦᱮᱧ ᱩᱱᱤ ᱯᱨᱚᱵᱷᱩ ᱡᱤᱥᱩ ᱢᱟᱹᱥᱤ ᱴᱷᱮᱱ ᱵᱚᱱ ᱠᱚᱭ ᱡᱚᱝ ᱫᱟ᱾ ᱦᱟᱞᱮᱞᱩᱭᱟ᱾ ᱚᱱᱟᱛᱮ ᱛᱮᱦᱮᱧ ᱟᱵᱚ ᱫᱚ ᱩᱱᱤ ᱯᱨᱚᱵᱷᱩ ᱡᱤᱥᱩ ᱢᱟᱹᱥᱤ ᱮ ᱵᱩᱜᱤᱭᱮᱫ ᱵᱚᱱᱟ᱾ ᱩᱱᱤ ᱴᱷᱮᱱ ᱵᱚᱱ ᱠᱚᱭ ᱡᱚᱝᱮᱫ ᱠᱟᱱ ᱟᱨ ᱩᱱᱤ ᱫᱚ ᱥᱟᱱᱟᱢᱟᱜ ᱮ ᱪᱤᱠᱟᱣᱟᱵᱚᱱ ᱠᱟᱱᱟ᱾ ᱩᱱᱤ ᱯᱨᱚᱵᱷᱩ ᱡᱤᱥᱩᱣᱟᱜ ᱫᱩᱞᱟᱹᱲ ᱫᱚ ᱢᱚᱡᱽ ᱜᱮᱭᱟ᱾ ᱩᱱᱤ ᱯᱨᱚᱵᱷᱩ ᱡᱤᱥᱩ ᱢᱟᱹᱥᱤᱭᱟᱜ ᱫᱩᱞᱟᱹᱲ ᱫᱟᱭᱟ ᱫᱚ ᱱᱟᱯᱟᱭ ᱜᱮᱭᱟ᱾ ᱟᱨ ᱚᱱᱟᱛᱮ ᱛᱮᱦᱮᱧ ᱩᱱᱤ ᱡᱤᱥᱩ ᱢᱟᱹᱥᱤ ᱧᱩᱛᱩᱢ ᱛᱮᱵᱚᱱ ᱠᱚᱭ ᱡᱚᱝ ᱫᱟ᱾ ᱩᱱᱤ ᱯᱨᱚᱵᱷᱩ ᱡᱤᱥᱩ ᱢᱟᱹᱥᱤ ᱛᱮᱦᱮᱧ ᱮ ᱵᱩᱜᱤᱭᱮᱫ ᱵᱚᱱᱟ, ᱛᱮᱦᱮᱧ ᱮ ᱵᱟᱧᱪᱟᱣᱮᱫ ᱵᱚᱱ ᱠᱟᱱᱟ, ᱛᱮᱦᱮᱧ ᱮ ᱫᱩᱞᱟᱹᱲᱮᱫ ᱵᱚᱱ ᱠᱟᱱᱟ, ᱛᱮᱦᱮᱧ ᱥᱟᱱᱛᱤ ᱮᱢᱟ ᱵᱚᱱ ᱠᱟᱱᱟ᱾ ᱛᱮᱦᱮᱧ ᱥᱩᱞᱩᱠᱮ ᱮᱢᱟ ᱵᱚᱱ ᱠᱟᱱᱟ, ᱛᱮᱦᱮᱧ ᱟᱵᱚᱭᱮ ᱜᱚᱨᱟᱥᱮᱫ ᱵᱚᱱ ᱠᱟᱱᱟ, ᱛᱮᱦᱮᱧ ᱟᱵᱚᱭᱮ ᱥᱟᱶᱦᱟᱭᱮᱫ ᱵᱚᱱ ᱠᱟᱱᱟ᱾ ᱦᱟᱞᱮᱞᱩᱭᱟ᱾ ᱮᱱᱛᱮᱫ ᱩᱱᱤ ᱠᱟᱱ ᱜᱮᱭᱟ ᱟᱵᱚᱨᱮᱱ ᱵᱟᱵᱟ ᱫᱚ, ᱩᱱᱤ ᱠᱟᱱ ᱜᱮᱭᱟ ᱟᱵᱚᱨᱮᱱ ᱵᱟᱵᱟᱧᱪᱟᱣᱤᱡ ᱫᱚ, ᱟᱨ ᱚᱱᱟᱛᱮ ᱛᱮᱦᱮᱧ ᱟᱵᱚᱭᱮ ᱵᱟᱧᱪᱟᱣᱮᱫ ᱵᱚᱱ ᱠᱟᱱᱟ᱾ ᱚᱱᱮ ᱟᱭᱢᱟ ᱞᱮᱠᱟᱱᱟᱜ ᱨᱳᱜᱽ ᱠᱟᱨᱚᱱ ᱢᱮᱱᱟᱜ ᱛᱟᱵᱚᱱ, ᱚᱱᱮ ᱟᱵᱚ ᱵᱟᱵᱚ ᱵᱩᱜᱤ ᱟᱠᱟᱱ ᱱᱤᱛ ᱦᱟᱹᱵᱤᱡ, ᱚᱱᱮ ᱟᱵᱚ ᱵᱟᱵᱚ ᱢᱚᱡᱽ ᱠᱟᱱ ᱱᱤᱛ ᱦᱟᱹᱵᱤᱡ, ᱟᱫᱚ ᱛᱮᱦᱮᱧ ᱫᱚ ᱡᱤᱥᱩ ᱢᱟᱹᱥᱤ ᱟᱢᱟᱜ ᱠᱚᱭ ᱡᱚᱝ ᱮ ᱟᱸᱡᱚᱢ ᱫᱟ᱾ ᱟᱢᱟᱜ ᱵᱤᱱᱛᱤ ᱟᱸᱡᱚᱢ ᱫᱟ, ᱟᱢᱟᱜ ᱢᱮᱫ ᱫᱟᱜ ᱡᱚᱨᱚᱜ ᱠᱟᱱᱟ, ᱚᱱᱟ ᱦᱚᱸᱭ ᱧᱮᱞᱮᱫ ᱠᱟᱱ ᱛᱟᱢᱟ᱾ ᱚᱱᱟ ᱢᱮᱫ ᱫᱟᱜ ᱡᱚᱨᱚᱜ ᱦᱚᱸ ᱛᱮᱦᱮᱧ ᱮ ᱡᱚᱛ ᱛᱟᱢᱟ, ᱟᱨ ᱟᱢ ᱫᱚᱭ ᱵᱩᱜᱤ ᱠᱟᱢᱟ, ᱟᱨ ᱟᱢ ᱫᱚᱭ ᱢᱚᱡᱽ ᱠᱟᱢᱟ᱾ ᱥᱟᱱᱟᱢ ᱠᱚ ᱪᱮᱛᱟᱱ ᱨᱮ ᱟᱨ ᱥᱟᱱᱟᱢ ᱠᱚ ᱛᱩᱞᱩᱡ ᱟᱨ ᱥᱟᱱᱟᱢ ᱠᱚ ᱥᱚᱸᱜᱮ ᱨᱮ ᱩᱱᱤ ᱢᱮᱱᱟᱭᱟ᱾ ᱛᱮᱦᱮᱧ ᱯᱨᱚᱵᱷᱩ ᱡᱤᱥᱩ ᱢᱟᱹᱥᱤ ᱥᱟᱱᱟᱢ ᱠᱚ ᱛᱩᱞᱩᱡ ᱢᱮᱱᱟᱭᱟ᱾ ᱛᱮᱦᱮᱧ ᱟᱢᱮᱢ ᱠᱚᱭᱡᱚᱝ ᱞᱮᱠᱷᱟᱡ ᱜᱮ, ᱛᱮᱦᱮᱧ ᱟᱢᱮᱢ ᱞᱟᱹᱭ ᱞᱮᱠᱷᱟᱡ ᱜᱮ, ᱟᱢᱮᱢ ᱵᱤᱥᱣᱟᱹᱥ ᱞᱮᱱ ᱠᱷᱟᱡ ᱜᱮ, ᱟᱢᱟᱜ ᱢᱩᱥᱠᱤᱞᱟᱜ ᱫᱚ ᱡᱤᱥᱩ ᱢᱟᱹᱥᱤᱭᱮ ᱪᱟᱵᱟᱭ ᱛᱟᱢᱟ᱾ ᱫᱩᱞᱟᱹᱲᱤᱭᱟᱹ, ᱚᱱᱟᱛᱮ ᱠᱚᱭᱡᱚᱝ ᱢᱮ, ᱚᱱᱟᱛᱮ ᱵᱤᱱᱛᱤ ᱢᱮ, ᱟᱢᱨᱮᱱ ᱯᱨᱚᱵᱷᱩ ᱡᱤᱥᱩ ᱢᱟᱹᱥᱤ ᱟᱢ ᱛᱩᱞᱩᱡ ᱢᱮᱱᱟᱭᱟ᱾ ᱩᱱᱤ ᱟᱢᱮ ᱵᱩᱜᱤ ᱢᱮᱭᱟ ᱟᱨᱮ ᱵᱟᱧᱪᱟᱣ ᱢᱮᱭᱟ, ᱜᱚᱲᱚ ᱟᱢᱟᱭ ᱟᱨᱮ ᱵᱷᱚᱨ ᱟᱢᱟ, ᱵᱟᱭ ᱟᱲᱟᱜ ᱜᱤᱰᱤ ᱠᱟᱢᱟ, ᱵᱟᱭ ᱵᱟᱹᱜᱤᱭᱟᱢᱟ᱾ ᱩᱱᱤ ᱟᱢ ᱠᱷᱚᱱ ᱵᱟᱭ ᱯᱷᱟᱨᱟᱠᱚᱜᱼᱟ, ᱩᱱᱤ ᱟᱢ ᱠᱷᱚᱱ ᱵᱟᱭ ᱥᱟᱺᱜᱤᱧᱚᱜᱼᱟ᱾ ᱦᱟᱞᱮᱞᱩᱭᱟ᱾ ᱮᱱᱛᱮ ᱩᱱᱤ ᱫᱚ ᱟᱢᱨᱮᱱ ᱢᱤᱫᱴᱮᱱ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱠᱟᱱᱟᱭ᱾ ᱚᱱᱟᱛᱮ ᱟᱵᱚ ᱫᱚ ᱡᱟᱣᱜᱮ ᱩᱱᱤ ᱯᱨᱚᱵᱷᱩ ᱡᱤᱥᱩ ᱵᱚᱱ ᱫᱤᱥᱟᱹᱭᱮᱫᱮ ᱠᱟᱱᱟ᱾ ᱟᱨ ᱛᱮᱦᱮᱧ ᱟᱵᱚ ᱫᱩᱠ ᱵᱚᱱ ᱟᱹᱭᱠᱟᱹᱣ ᱫᱟ, ᱠᱚᱥᱴᱚ ᱵᱚᱱ ᱟᱹᱭᱠᱟᱹᱣ ᱫᱟ, ᱢᱩᱥᱠᱤᱞ ᱵᱚᱱ ᱟᱹᱭᱠᱟᱹᱣ ᱫᱟ, ᱟᱨ ᱚᱱᱟᱛᱮ ᱛᱮᱦᱮᱧ ᱡᱤᱥᱩ ᱴᱷᱮᱱ ᱵᱚᱱ ᱦᱮᱡ ᱟᱠᱟᱱᱟ᱾ ᱟᱨ ᱡᱤᱥᱩ ᱫᱚ ᱚᱱᱟ ᱫᱩᱠ ᱠᱚᱥᱴᱚ ᱢᱩᱥᱠᱤᱞᱮ ᱪᱟᱵᱟᱭᱮᱫ ᱛᱟᱵᱚᱱᱟ᱾ ᱡᱤᱥᱩ ᱫᱚ ᱚᱱᱟ ᱫᱩᱠ ᱠᱚᱥᱴᱚ ᱟᱨ ᱢᱩᱥᱠᱤᱞᱮ ᱪᱟᱵᱟᱭᱮᱫ ᱛᱟᱵᱚᱱᱟ᱾ ᱦᱟᱞᱮᱞᱩᱭᱟ᱾ ᱚᱱᱟᱛᱮ ᱩᱱᱤ ᱢᱮᱱᱫᱟ, ᱥᱟᱱᱟᱢ ᱠᱚ ᱪᱮᱛᱟᱱ ᱨᱮ ᱟᱨ ᱥᱟᱱᱟᱢ ᱦᱚᱲ ᱠᱚ ᱛᱩᱞᱩᱡ ᱟᱨ ᱥᱟᱱᱟᱢ ᱠᱚ ᱥᱚᱸᱜᱮ ᱨᱮ ᱩᱱᱤ ᱯᱨᱚᱵᱷᱩ ᱡᱤᱥᱩ ᱢᱟᱹᱥᱤᱭᱟᱜ ᱫᱩᱞᱟᱹᱲ ᱫᱚ ᱢᱮᱱᱟᱜᱼᱟ᱾ ᱢᱤᱫ ᱦᱚᱲ ᱢᱚᱛᱚ ᱛᱩᱞᱩᱡ ᱫᱚ ᱵᱟᱹᱱᱩᱜᱼᱟ, ᱥᱟᱱᱟᱢ ᱠᱚ ᱛᱩᱞᱩᱡ ᱢᱮᱱᱟᱜᱼᱟ ᱡᱤᱥᱩᱣᱟᱜ ᱫᱩᱞᱟᱹᱲ ᱫᱚ᱾ ᱟᱨ ᱚᱱᱟᱛᱮ ᱥᱟᱱᱟᱢ ᱦᱚᱲ ᱠᱚᱭ ᱵᱩᱜᱤᱭᱮᱫ ᱵᱚᱱᱟ, ᱚᱱᱟᱛᱮ ᱥᱟᱱᱟᱢ ᱦᱚᱲ ᱠᱚᱭ ᱢᱚᱡᱮᱫ ᱵᱚᱱ ᱠᱟᱱᱟ᱾ ᱡᱟᱦᱟᱸᱭ ᱜᱮ ᱯᱨᱚᱵᱷᱩ ᱡᱤᱥᱩ ᱨᱮ ᱯᱟᱹᱛᱭᱟᱹᱜ ᱠᱟᱱᱟ, ᱡᱟᱦᱟᱸᱭ ᱜᱮ ᱵᱤᱥᱣᱟᱥᱚᱜ ᱠᱟᱱᱟ, ᱩᱱᱤ ᱫᱚ ᱡᱤᱥᱩ ᱢᱟᱹᱥᱤ ᱧᱩᱛᱩᱢ ᱛᱮ ᱵᱩᱜᱤᱜᱼᱟ᱾ ᱦᱟᱞᱮᱞᱩᱭᱟ᱾ ᱛᱮᱦᱮᱧ ᱟᱢ ᱦᱚᱸ ᱡᱤᱥᱩ ᱧᱩᱛᱩᱢ ᱛᱮᱢ ᱵᱩᱜᱤᱜ ᱠᱟᱱᱟ, ᱟᱢ ᱦᱚᱸ ᱡᱤᱥᱩ ᱧᱩᱛᱩᱢ ᱛᱮᱢ ᱢᱚᱡᱚᱜ ᱠᱟᱱᱟ, ᱟᱢ ᱦᱚᱸ ᱡᱤᱥᱩ ᱧᱩᱛᱩᱢ ᱛᱮᱢ ᱱᱟᱯᱟᱭᱚᱜ ᱠᱟᱱᱟ, ᱟᱢ ᱦᱚᱸ ᱡᱤᱥᱩ ᱢᱟᱹᱥᱤᱭᱮ ᱵᱷᱚᱨᱟᱢ ᱠᱟᱱᱟ᱾ ᱦᱟᱞᱮᱞᱩᱭᱟ᱾ ᱮᱱᱛᱮ ᱯᱨᱚᱵᱷᱩ ᱟᱢ ᱨᱮᱱ ᱤᱥᱥᱚᱨ ᱫᱚ ᱟᱢ ᱞᱟᱹᱜᱤᱫ ᱟᱹᱰᱤ ᱫᱟᱭᱟ ᱢᱮᱱᱟᱜ ᱛᱟᱭᱟ᱾ ᱚᱱᱟᱛᱮ ᱛᱮᱦᱮᱧ ᱟᱢᱟᱜ ᱨᱳᱜᱽ ᱵᱤᱜᱷᱤᱱ ᱪᱟᱵᱟᱜ ᱠᱟᱱ ᱛᱟᱢᱟ᱾ ᱚᱱᱟᱛᱮ ᱛᱮᱦᱮᱧ ᱡᱤᱥᱩ ᱟᱢᱮ ᱫᱟᱲᱮ ᱦᱚᱪᱚᱭᱮᱫ ᱢᱮ ᱠᱟᱱᱟ᱾ ᱟᱢᱟᱜ ᱢᱚᱱᱮ ᱨᱮ ᱯᱨᱚᱵᱷᱩ ᱡᱤᱥᱩᱣᱟᱜ ᱢᱟᱨᱥᱟᱞ ᱦᱮᱡ ᱟᱠᱟᱱᱟ, ᱱᱤᱛᱚᱜ ᱡᱷᱟᱞᱠᱟᱜ ᱠᱟᱱᱟ᱾ ᱟᱨ ᱚᱱᱟ ᱢᱟᱨᱥᱟᱞ ᱛᱮ ᱢᱟᱨᱥᱟᱞ ᱟᱠᱟᱱ ᱤᱭᱟᱹᱛᱮ ᱟᱢᱟᱜ ᱚᱱᱛᱚᱨ ᱟᱛᱢᱟ ᱨᱮ ᱧᱩᱛ ᱟᱨ ᱵᱟᱹᱲᱤᱡᱟᱜ ᱫᱚ ᱛᱮᱦᱮᱧ ᱚᱪᱚᱜᱚᱜ ᱠᱟᱱᱟ᱾ ᱯᱨᱚᱵᱷᱩ ᱡᱤᱥᱩ ᱢᱟᱹᱥᱤ ᱟᱢᱮ ᱫᱩᱞᱟᱹᱲᱮᱫ ᱢᱮ ᱠᱟᱱᱟ᱾ ᱮᱠᱮᱱ ᱯᱟᱹᱛᱭᱟᱹᱜ ᱢᱮ ᱟᱨ ᱵᱤᱥᱣᱟᱥᱚᱜ ᱢᱮ, ᱛᱮᱦᱮᱧ ᱯᱨᱚᱵᱷᱩ ᱟᱢ ᱨᱮᱱ ᱤᱥᱥᱚᱨ ᱫᱚᱭ ᱡᱤᱣᱮᱫ ᱜᱮᱭᱟ᱾ ᱟᱨ ᱩᱱᱤ ᱡᱤᱣᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ ᱛᱮᱦᱮᱧ ᱮᱢ ᱠᱚᱭ ᱡᱚᱝ ᱫᱟ᱾ ᱟᱨ ᱡᱤᱣᱮᱫ ᱯᱨᱚᱵᱷᱩ ᱡᱤᱥᱩ ᱢᱟᱹᱥᱤ ᱛᱮᱦᱮᱧ ᱟᱢᱮ ᱵᱩᱜᱤᱭᱮᱫ ᱢᱮ ᱠᱟᱱᱟ, ᱟᱢᱟᱜ ᱦᱟᱹᱥᱩ ᱟᱨ ᱢᱩᱥᱠᱤᱞᱟᱜ ᱮ ᱪᱟᱵᱟᱭᱮᱫ ᱠᱟᱱᱟ᱾ ᱦᱟᱞᱮᱞᱩᱭᱟ, ᱦᱟᱞᱮᱞᱩᱭᱟ᱾ ᱦᱟᱹᱥᱩ ᱟᱨ ᱢᱩᱥᱠᱤᱞ ᱟᱡ ᱪᱟᱵᱟᱭᱮᱫ ᱠᱟᱱ ᱛᱟᱢᱟ᱾ ᱚᱱᱟᱛᱮ ᱫᱩᱞᱟᱹᱲᱤᱭᱟᱹ, ᱛᱮᱦᱮᱧ ᱟᱵᱚ ᱫᱚ ᱡᱤᱥᱩ ᱢᱟᱹᱥᱤᱭᱮ ᱵᱩᱜᱤᱭᱮᱫ ᱵᱚᱱ ᱠᱟᱱᱟ᱾ ᱯᱟᱹᱛᱭᱟᱹᱜ ᱢᱮ, ᱛᱮᱦᱮᱧ ᱟᱢᱟᱜ ᱦᱚᱲᱢᱚ ᱨᱮᱭᱟᱜ ᱢᱤᱢᱤᱫ ᱢᱩᱥᱠᱤᱞᱟᱜ ᱡᱤᱥᱩᱭ ᱚᱪᱚᱜ ᱜᱤᱰᱤ ᱠᱟᱫᱟ᱾ ᱛᱮᱦᱮᱧ ᱟᱢ ᱟᱴᱠᱟᱨ ᱢᱮ, ᱟᱢ ᱟᱢᱫᱟᱡᱽ ᱢᱮ, ᱟᱢ ᱛᱮ ᱟᱴᱠᱟᱨ ᱢᱮ, ᱟᱢ ᱛᱮ ᱟᱢᱫᱟᱡᱽ ᱢᱮ, ᱟᱢ ᱛᱮ ᱵᱩᱡᱷᱟᱹᱣ ᱢᱮ ᱡᱮ ᱥᱟᱹᱨᱤᱜᱮ ᱤᱧ ᱵᱩᱜᱤᱜ ᱠᱟᱱᱟ ᱥᱮ ᱵᱟᱹᱧ ᱵᱩᱜᱤᱜ ᱠᱟᱱᱟ, ᱡᱤᱥᱩ ᱤᱧᱟᱹᱜ ᱠᱚᱭᱡᱚᱝ ᱮ ᱟᱸᱡᱚᱢ ᱫᱟ ᱥᱮ ᱵᱟᱭ ᱟᱸᱡᱚᱢ ᱫᱟ᱾ ᱟᱢ ᱛᱮ ᱵᱩᱡᱷᱟᱹᱣ ᱢᱮ ᱟᱨ ᱟᱴᱠᱟᱨ ᱢᱮ᱾ ᱯᱨᱚᱵᱷᱩ ᱡᱤᱥᱩ ᱢᱟᱹᱥᱤᱭᱮ ᱢᱮᱱᱫᱟ, ᱦᱟᱞᱮᱞᱩᱭᱟ᱾ ᱟᱨ ᱚᱱᱟᱛᱮ ᱥᱟᱹᱨᱤᱜᱮ ᱛᱮᱦᱮᱧ ᱱᱚᱰᱮ ᱦᱮᱡ ᱟᱠᱟᱱ ᱥᱟᱱᱟᱢ ᱦᱚᱲ ᱠᱚᱣᱟᱜ ᱢᱚᱱᱮ ᱨᱮ ᱯᱨᱚᱵᱷᱩᱣᱟᱜ ᱫᱩᱞᱟᱹᱲ ᱦᱮᱱᱟᱜᱼᱟ ᱱᱤᱛᱚᱜ᱾ ᱟᱨ ᱯᱨᱚᱵᱷᱩ ᱫᱚ ᱦᱟᱢᱮᱥᱟ ᱠᱮ ᱞᱤᱭᱮ ᱡᱚᱛᱚ ᱦᱚᱲ ᱠᱚᱜᱮ ᱜᱚᱲᱚ ᱵᱚᱱᱟ, ᱦᱟᱢᱮᱥᱟ ᱠᱮ ᱞᱤᱭᱮ ᱡᱚᱛᱚ ᱦᱚᱲ ᱠᱚᱜᱮ ᱫᱩᱞᱟᱹᱲ ᱵᱚᱱᱟ᱾ ᱚᱱᱟᱛᱮ ᱢᱮᱱᱫᱟ, ᱟᱯᱮ ᱛᱩᱞᱩᱡ, ᱟᱯᱮ ᱥᱚᱸᱜᱮ ᱟᱨ ᱥᱟᱱᱟᱢ ᱠᱚ ᱥᱚᱸᱜᱮ ᱨᱮ ᱢᱤᱱᱟᱹᱧᱟ᱾ ᱟᱨ ᱥᱟᱱᱟᱢ ᱠᱚᱧ ᱵᱩᱜᱤ ᱠᱚᱣᱟ, ᱥᱟᱱᱟᱢ ᱠᱚᱧ ᱫᱩᱞᱟᱹᱲ ᱠᱚᱣᱟ, ᱥᱟᱱᱟᱢ ᱠᱚᱧ ᱜᱚᱲᱚ ᱠᱚᱣᱟ, ᱥᱟᱱᱟᱢ ᱠᱚᱧ ᱵᱟᱧᱪᱟᱣ ᱠᱚᱣᱟ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱦᱟᱞᱮᱞᱩᱭᱟ᱾ ᱚᱱᱟᱛᱮ ᱫᱩᱞᱟᱹᱲᱤᱭᱟᱹ, ᱟᱢ ᱠᱚᱭᱡᱚᱝ ᱢᱮ ᱱᱤᱛᱚᱜ, ᱟᱢ ᱵᱤᱱᱛᱤ ᱢᱮ ᱱᱤᱛᱚᱜ, ᱟᱢᱨᱮᱱ ᱯᱨᱚᱵᱷᱩ ᱡᱤᱥᱩ ᱢᱟᱹᱥᱤ ᱥᱟᱨᱦᱟᱣᱮ᱾ ᱩᱱᱤ ᱟᱢᱟᱜ ᱢᱩᱥᱠᱤᱞ ᱟᱡ ᱪᱟᱵᱟᱭᱮᱫ ᱠᱟᱱᱟ᱾ ᱩᱱᱤ ᱟᱢᱟᱜ ᱫᱩᱠ ᱛᱟᱠᱞᱤᱯ ᱮ ᱚᱪᱚᱭᱮᱫ ᱠᱟᱱᱟ᱾ ᱚᱱᱟᱛᱮ ᱛᱤᱦᱤᱧ ᱠᱚᱭᱡᱚᱝ ᱢᱮ, ᱠᱚᱭᱡᱚᱝ ᱟᱨ ᱵᱤᱱᱛᱤ ᱨᱮ ᱟᱢ ᱫᱚ ᱡᱟᱢᱟᱲ ᱟᱠᱟᱱ ᱛᱟᱦᱮᱱ ᱢᱮ᱾ ᱠᱚᱭᱡᱚᱝ ᱨᱮᱜᱮ ᱛᱟᱦᱮᱱ ᱢᱮ, ᱵᱤᱱᱛᱤ ᱨᱮᱜᱮ ᱛᱟᱦᱮᱱ ᱢᱮ, ᱯᱨᱟᱨᱛᱷᱱᱟ ᱨᱮᱜᱮ ᱛᱟᱦᱮᱱ ᱢᱮ, ᱤᱥᱚᱨ ᱥᱟᱨᱦᱟᱣ ᱨᱮᱜᱮ ᱛᱟᱦᱮᱱ ᱢᱮ᱾ ᱯᱨᱚᱵᱷᱩ ᱡᱤᱥᱩ ᱢᱟᱹᱥᱤ ᱟᱢᱮ ᱫᱩᱞᱟᱹᱲ ᱢᱮᱭᱟ, ᱯᱨᱚᱵᱷᱩ ᱡᱤᱥᱩ ᱢᱟᱹᱥᱤ ᱟᱢᱮ ᱵᱷᱚᱨ ᱟᱢᱟ, ᱯᱨᱚᱵᱷᱩ ᱡᱤᱥᱩ ᱢᱟᱹᱥᱤ ᱟᱢᱮ ᱢᱟᱨᱥᱟᱞ ᱟᱢᱟ᱾ ᱦᱟᱞᱮᱞᱩᱭᱟ᱾ ᱨᱚᱲ ᱯᱮ, ᱦᱟᱞᱮᱞᱩᱭᱟ, ᱦᱟᱞᱮᱞᱩᱭᱟ᱾ ᱮᱱᱛᱮ ᱯᱨᱚᱵᱷᱩ ᱡᱤᱥᱩ ᱢᱟᱹᱥᱤᱭᱮ ᱢᱮᱱ ᱠᱟᱫᱟ, ᱦᱚᱨ ᱛᱮ, ᱥᱟᱹᱨᱤᱭᱟᱜ ᱛᱮ ᱟᱨ ᱡᱤᱭᱚᱱ ᱛᱮ ᱢᱟ ᱤᱧ ᱠᱟᱱ ᱜᱮ, ᱤᱧ ᱵᱟᱝᱠᱷᱟᱱ ᱵᱟᱵᱟ ᱴᱷᱮᱱ ᱚᱠᱚᱭ ᱦᱚᱸ ᱵᱟᱯᱮ ᱥᱮᱴᱮᱨ ᱫᱟᱲᱮᱭᱟᱜᱼᱟ᱾ ᱚᱱᱟᱛᱮ ᱛᱮᱦᱮᱧ ᱟᱵᱚ ᱠᱚᱭᱡᱚᱝ ᱞᱮᱠ ᱠᱟᱱ ᱛᱟᱵᱚᱱᱟ᱾ ᱩᱱᱤ ᱴᱷᱮᱱ ᱜᱮ ᱟᱵᱚ ᱵᱟᱧᱪᱟᱣ ᱵᱚᱱ ᱧᱟᱢᱟ᱾ ᱟᱵᱚᱣᱟᱜ ᱨᱟᱱ ᱠᱚ, ᱟᱵᱚᱣᱟᱜ ᱡᱚᱢᱟᱜ ᱠᱚ, ᱟᱵᱚᱣᱟᱜ ᱧᱩᱭᱟᱜ ᱠᱚ ᱯᱨᱚᱵᱷᱩ ᱡᱤᱥᱩ ᱢᱟᱹᱥᱤᱭᱮ ᱵᱷᱚᱨ ᱟᱛᱟ ᱵᱚᱱᱟ᱾ ᱦᱟᱞᱮᱞᱩᱭᱟ᱾ ᱯᱨᱚᱵᱷᱩ ᱡᱤᱥᱩ ᱢᱟᱹᱥᱤᱭᱮ ᱵᱷᱚᱨ ᱟᱛᱟ ᱵᱚᱱᱟ ᱟᱨ ᱤᱱᱟᱹ ᱠᱟᱛᱮ ᱟᱵᱚ ᱵᱚᱱ ᱵᱩᱜᱤᱜ ᱠᱟᱱᱟ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱚᱱᱟᱛᱮ ᱫᱮᱞᱟ ᱱᱤᱛ ᱟᱢᱟᱜ ᱚᱱᱛᱚᱨ ᱨᱮ ᱯᱨᱚᱵᱷᱩ ᱡᱤᱥᱩ ᱢᱟᱹᱥᱤ ᱦᱚᱦᱚᱣᱟᱭ ᱢᱮ᱾ ᱟᱢᱟᱜ ᱢᱩᱥᱠᱤᱞᱟᱜ, ᱮᱱᱟᱝ ᱠᱷᱚᱱᱤᱧ ᱢᱮᱱᱫᱟ, ᱟᱢᱟᱜ ᱢᱩᱥᱠᱤᱞᱟᱜ ᱞᱟᱹᱭ ᱪᱟᱵᱟᱣᱟᱭ ᱢᱮ, ᱡᱚᱛᱚ ᱞᱟᱹᱭᱟᱭ ᱢᱮ, ᱡᱚᱛᱚ ᱡᱤᱢᱟᱹ ᱪᱟᱵᱟᱣᱟᱭ ᱢᱮ, ᱡᱚᱛᱚ ᱟᱢ ᱞᱟᱹᱭ ᱪᱟᱵᱟᱣᱟᱭ ᱢᱮ, ᱩᱲᱤ ᱩᱲᱯᱟᱹᱲ ᱞᱟᱹᱭ ᱪᱟᱵᱟᱣᱟᱭ ᱢᱮ᱾ ᱯᱨᱚᱵᱷᱩ ᱡᱤᱥᱩ ᱢᱟᱹᱥᱤ ᱞᱟᱹᱭᱟᱭ ᱢᱮ, ᱡᱮᱢᱚᱱ ᱱᱤᱛ ᱮ ᱟᱸᱡᱚᱢ ᱛᱟᱢ ᱟᱨ ᱱᱤᱛ ᱠᱷᱟᱱ ᱜᱮ ᱟᱢ ᱫᱚᱭ ᱵᱩᱜᱤ ᱟᱨᱮ ᱢᱚᱡᱽ ᱠᱟᱢ ᱟᱭᱟᱜ ᱢᱮᱱ ᱟᱨ ᱥᱟᱱᱟ ᱞᱮᱠᱟᱛᱮ᱾ ᱚᱱᱟᱛᱮ ᱫᱩᱞᱟᱹᱲᱤᱭᱟᱹ, ᱛᱮᱦᱮᱧ ᱟᱢ ᱠᱚᱭ ᱡᱚᱝ ᱢᱮ᱾ ᱠᱚᱭ ᱡᱚᱝ ᱢᱮ ᱛᱮᱦᱮᱧ, ᱵᱩᱜᱤᱜ ᱟᱢ, ᱢᱚᱡᱚᱜ ᱟᱢ, ᱱᱟᱯᱟᱭᱚᱜ ᱟᱢ, ᱡᱤᱥᱩ ᱟᱢᱮ ᱫᱩᱞᱟᱹᱲ ᱢᱮᱭᱟ᱾ ᱦᱟᱞᱮᱞᱩᱭᱟ᱾ ᱯᱨᱚᱵᱷᱩ ᱤᱥᱥᱚᱨ ᱫᱚ ᱮᱱᱛᱮ ᱫᱟᱭᱟᱣᱟᱱ ᱜᱮᱭᱟ᱾ ᱩᱱᱤ ᱨᱮ ᱟᱹᱰᱤ ᱢᱚᱡᱽ ᱟᱥᱤᱥ ᱢᱮᱱᱟᱜᱼᱟ, ᱥᱩᱞᱩᱠ ᱢᱮᱱᱟᱜᱼᱟ, ᱥᱟᱱᱛᱤ ᱢᱮᱱᱟᱜᱼᱟ᱾ ᱟᱨ ᱚᱱᱟ ᱥᱩᱞᱩᱠ ᱥᱟᱱᱛᱤ ᱛᱮᱦᱮᱧ ᱟᱵᱚ ᱡᱚᱛᱚ ᱦᱚᱲ ᱵᱚᱱ ᱧᱟᱢᱮᱫ ᱠᱟᱱᱟ᱾ ᱦᱟᱞᱮᱞᱩᱭᱟ, ᱦᱟᱞᱮᱞᱩᱭᱟ᱾ ᱤᱥᱥᱚᱨᱮ ᱥᱟᱨᱦᱟᱣ ᱢᱟ᱾ ᱦᱟᱞᱮᱞᱩᱭᱟ, ᱦᱟᱞᱮᱞᱩᱭᱟ᱾ ᱚᱱᱟᱛᱮ ᱟᱵᱚ ᱥᱟᱱᱟᱢ ᱠᱚ ᱛᱩᱞᱩᱡ ᱯᱨᱚᱵᱷᱩ ᱡᱤᱥᱩ ᱢᱟᱹᱥᱤ ᱢᱮᱱᱟᱭᱟ᱾ ᱦᱟᱞᱮᱞᱩᱭᱟ, ᱤᱥᱥᱚᱨᱮ ᱥᱟᱨᱦᱟᱣ ᱢᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱡᱤᱥᱩ ᱧᱩᱛᱩᱢ ᱛᱮ, ᱟᱢᱮᱱ᱾